ᱡᱚᱦᱟᱨ ᱜᱮ, ᱤᱧ ᱜᱮ ᱫᱟᱫᱟ ᱢᱟᱱᱰᱤ, ᱫᱟᱫᱟ ᱢᱟᱱᱰᱤ ᱪᱮᱱᱮᱞ ᱨᱮ, ᱤᱭᱩᱴᱩᱵᱽ ᱪᱮᱱᱮᱞ ᱨᱮ ᱡᱟᱦᱟᱸ ᱛᱤᱱᱟᱹᱜ ᱜᱮ ᱯᱮ ᱧᱮᱞᱮᱫ ᱛᱟᱵᱚᱱ ᱫᱚ, ᱛᱮᱦᱮᱧ ᱫᱚ ᱵᱞᱚᱜ ᱫᱚ ᱛᱮᱦᱮᱧ ᱫᱚ ᱵᱟᱹᱫᱽ ᱠᱷᱚᱱ ᱜᱤᱧ ᱮᱦᱚᱵᱮᱜᱼᱟ, ᱪᱮᱫᱟᱜ ᱥᱮ ᱚᱲᱟᱜ ᱨᱮ ᱚᱱᱠᱟ ᱴᱟᱭᱤᱢ ᱠᱚ ᱵᱟᱝ ᱧᱟᱢᱚᱜ ᱠᱟᱱᱟ ᱛᱚ ᱵᱞᱚᱜ ᱵᱮᱱᱟᱣ ᱨᱮᱭᱟᱜ᱾ ᱛᱚ ᱛᱮᱦᱮᱧ ᱵᱟᱹᱫᱽ ᱤᱧ ᱦᱮᱡ ᱟᱠᱟᱱᱟ ᱟᱨ ᱯᱮ ᱧᱮᱞ ᱫᱟᱲᱮᱭᱟᱜ ᱠᱟᱱ ᱜᱮᱭᱟ ᱵᱟᱹᱫᱽ ᱨᱮ ᱪᱮᱫ ᱠᱚᱞᱮ ᱪᱤᱠᱟᱹᱭᱮᱫᱼᱟ᱾ ᱚᱸᱰᱮ ᱯᱮ ᱧᱟᱢ ᱠᱮᱫ ᱡᱮ ᱛᱟᱭᱱᱚᱢ ᱨᱮ ᱱᱩᱠᱩ, ᱚᱱᱟ ᱫᱚ ᱠᱟᱹᱲᱢᱤ ᱟᱞᱮ ᱛᱚᱲᱟ ᱞᱮ ᱛᱩᱫ ᱦᱚᱪᱚᱭᱮᱫ ᱠᱚᱣᱟ, ᱱᱚᱣᱟ ᱠᱚᱫᱚ ᱟᱞᱮᱭᱟᱜ ᱵᱟᱹᱫᱽ ᱜᱮ᱾ ᱛᱚ ᱞᱚᱥᱚᱫᱮᱜᱼᱟ ᱞᱮ, ᱚᱠᱟ ᱞᱮᱠᱟ ᱞᱮ ᱞᱚᱥᱚᱫᱮᱜᱼᱟ ᱟᱨ ᱚᱠᱟ ᱞᱮᱠᱟ ᱞᱮ ᱥᱤᱭᱮᱫᱼᱟ ᱠᱤ ᱵᱟᱝ, ᱚᱱᱟ ᱠᱚᱵᱚᱱ ᱧᱮᱞᱟ ᱛᱮᱦᱮᱧ ᱫᱚ ᱵᱞᱚᱜ ᱨᱮ, ᱚᱠᱟ ᱞᱮᱠᱟ ᱪᱟᱥ ᱠᱟᱹᱢᱤ ᱚᱠᱟ ᱞᱮᱠᱟ ᱜᱟᱱᱚᱜᱼᱟ, ᱛᱚ ᱚᱠᱟ ᱞᱮᱠᱟ ᱪᱷᱩᱴᱟᱹᱣ ᱦᱩᱭᱩᱜᱼᱟ, ᱛᱚ ᱚᱱᱟ ᱚᱱᱩᱥᱟᱨ ᱛᱮ ᱡᱮ ᱚᱠᱟ ᱞᱮᱠᱟ ᱵᱚ ᱠᱟᱹᱢᱤᱭᱟ, ᱚᱱᱟ ᱠᱚᱧ ᱫᱮᱠᱷᱟᱣ ᱟᱵᱚᱱᱟ᱾ ᱟᱨ ᱛᱚ ᱵᱟᱲᱟᱭ ᱯᱮ, ᱱᱚᱣᱟ ᱫᱚ ᱥᱤᱛᱩᱝ ᱫᱤᱱ, ᱟᱞᱮ ᱫᱚ ᱵᱟᱨ ᱫᱷᱟᱣ ᱞᱮ ᱪᱟᱥᱟ, ᱥᱤᱛᱩᱝ ᱫᱤᱱ ᱟᱨ ᱱᱚᱜᱼᱚᱭ ᱱᱤᱛᱚᱜ ᱦᱟᱸᱜ ᱟᱨ ᱟᱥᱟᱲ ᱵᱚᱸᱜᱟ ᱫᱤᱱ, ᱡᱟᱦᱟᱸ ᱠᱤ ᱟᱸᱜᱷᱟᱲ ᱵᱚᱸᱜᱟ ᱤᱨ ᱟᱵᱚᱱ, ᱚᱱᱟ ᱫᱚ ᱦᱟᱸᱜ ᱪᱟᱹᱛ ᱵᱟᱹᱭᱥᱟᱹᱠᱷ ᱞᱮ ᱤᱨᱟ ᱦᱩᱲᱩ᱾ ᱛᱚ ᱦᱩᱲᱩ ᱞᱮ ᱨᱚᱦᱚᱭᱮᱜᱼᱟ, ᱛᱚ ᱚᱱᱟ ᱠᱚ ᱦᱟᱸᱜ ᱚᱠᱟ ᱞᱮᱠᱟ ᱞᱮ ᱨᱚᱦᱚᱭᱮᱜᱼᱟ ᱟᱨ ᱚᱠᱟ ᱞᱮᱠᱟ ᱵᱟᱝᱟ, ᱟᱨ ᱡᱟᱦᱟᱸ ᱠᱚᱯᱮ ᱨᱚᱦᱚᱭᱮᱫ ᱠᱷᱟᱱ ᱨᱚᱦᱚᱭ ᱛᱟᱵᱚᱱ ᱯᱮ ᱱᱟᱯᱟᱭ ᱛᱮᱜᱮ᱾ ᱚᱱᱟᱧ ᱫᱮᱠᱷᱟᱣ ᱠᱟᱱᱟ ᱟᱞᱮ ᱚᱠᱟ ᱞᱮᱠᱟ ᱨᱚᱦᱚᱭ᱾ ᱱᱚᱣᱟ ᱫᱚ ᱛᱚᱲᱟ ᱜᱟᱹᱰᱤ ᱠᱟᱱ ᱛᱟᱞᱮᱭᱟ, ᱟᱨ ᱠᱚ ᱛᱩᱫᱮᱫ ᱜᱮ ᱛᱟᱞᱮᱭᱟ᱾ ᱟᱨ ᱱᱚᱛᱮ ᱨᱮ ᱤᱧ ᱢᱟᱨᱟᱝ ᱵᱟᱭ ᱥᱤᱭᱮᱜᱼᱟ᱾ ᱱᱚᱜᱼᱚᱭ ᱛᱟᱦᱞᱮ ᱱᱚᱣᱟ ᱦᱟᱸᱜ ᱟᱨᱚ ᱞᱮ ᱥᱤᱭᱟ, ᱱᱚᱣᱟ ᱵᱟᱹᱫᱽ ᱠᱚ ᱦᱟᱸᱜ ᱞᱮ ᱥᱤᱭᱟ᱾ ᱱᱚᱣᱟ ᱛᱟᱞᱮ ᱫᱟᱜ, ᱱᱚᱣᱟ ᱛᱮᱜᱮ ᱫᱟᱜ ᱞᱮ ᱵᱟᱛᱟᱱᱮᱜᱼᱟ᱾ ᱛᱚ ᱱᱚᱣᱟ ᱛᱮᱜᱮ ᱦᱟᱸᱜ ᱟᱞᱮ ᱦᱚᱸ ᱵᱟᱹᱫᱽ ᱨᱮᱞᱮ ᱪᱟᱥᱮᱜᱼᱟ, ᱱᱤᱭᱟᱹ ᱢᱚᱴᱚᱨ ᱛᱮᱜᱮ, ᱱᱤᱭᱟᱹ ᱫᱟᱜ ᱛᱮᱜᱮ᱾ ᱛᱚ ᱱᱚᱣᱟ ᱵᱟᱹᱫᱽ ᱫᱚ ᱥᱤ ᱦᱩᱭ ᱠᱟᱱᱟ᱾ ᱛᱚ ᱚᱠᱟ ᱞᱮᱠᱟ ᱟᱬᱜᱚᱢᱮᱜᱼᱟ ᱚᱱᱟ ᱵᱚ ᱧᱮᱞ ᱧᱚᱜᱟ᱾ ᱚᱱᱠᱟ ᱟᱬᱜᱚᱢ ᱫᱚ᱾ ᱱᱚᱜᱼᱚᱭ ᱱᱚᱣᱟ ᱫᱚ ᱤᱧ ᱢᱟᱨᱟᱝ ᱵᱟ ᱠᱟᱱᱟᱭ, ᱚᱠᱟ ᱞᱮᱠᱟ ᱥᱤᱭᱟ᱾ ᱚᱱᱟ ᱫᱚ ᱱᱤᱛᱚᱜ ᱫᱚ ᱟᱬᱜᱚᱢᱮᱜᱼᱟ᱾ ᱛᱚ ᱟᱬᱜᱚᱢ ᱛᱩᱞᱩᱡ ᱜᱮ ᱱᱟᱦᱟᱜ ᱚᱱᱟ ᱥᱤ ᱢᱟ ᱞᱟᱦᱟᱨᱮ ᱥᱤ ᱠᱟᱭ, ᱛᱚ ᱞᱟᱦᱟ ᱥᱤ ᱨᱮᱱᱟᱜ ᱵᱟᱹᱧ, ᱱᱚᱣᱟ ᱫᱚᱯᱮ ᱧᱮᱞᱮᱜᱼᱟ, ᱱᱚᱣᱟ ᱜᱮ ᱛᱚᱲᱟ ᱠᱚ ᱛᱩᱫᱮᱫ ᱛᱟᱞᱮᱭᱟ, ᱚᱱᱟ ᱫᱚ ᱟᱞᱮᱭᱟᱜ ᱵᱟᱹᱫᱽ ᱜᱮ᱾ ᱛᱚ ᱛᱚᱲᱟ ᱠᱚ ᱛᱩᱫᱮᱜᱼᱟ ᱟᱨ ᱟᱹᱰᱤ ᱪᱮᱦᱨᱟ ᱜᱮ ᱯᱩᱨᱟᱹ ᱧᱮᱞᱚᱜ ᱠᱟᱱᱟ, ᱪᱟᱨᱟ ᱠᱚᱦᱚᱸ ᱧᱮᱞ ᱫᱟᱲᱮᱭᱟᱜ ᱠᱟᱱ ᱯᱮ᱾ ᱱᱚᱜᱼᱚ ᱱᱚᱝᱠᱟ ᱜᱮ ᱟᱞᱮ ᱫᱚ ᱪᱟᱥ ᱟᱞᱮ, ᱟᱨ ᱱᱚᱝᱠᱟ ᱪᱟᱥ ᱦᱚᱲ ᱠᱟᱱ ᱜᱮᱭᱟᱞᱮ, ᱛᱚ ᱚᱱᱟ ᱛᱮᱞᱮ ᱪᱟᱥᱮᱫ ᱜᱮᱭᱟ᱾ ᱯᱮ ᱧᱮᱞ ᱫᱟᱲᱮᱭᱟᱜ ᱠᱟᱱ ᱜᱮᱭᱟ᱾ ᱦᱳᱭ᱾ ᱤᱧ ᱛᱟᱲᱟᱢ ᱟᱠᱟᱫᱼᱟ, ᱱᱚᱜᱼᱚᱭ ᱵᱟᱹᱫᱽ ᱨᱮᱜᱮ ᱞᱚᱥᱚᱫᱮᱜᱼᱟ, ᱟᱨ ᱦᱟᱱᱮ ᱡᱮ ᱟᱹᱰᱤ ᱛᱟᱭᱱᱚᱢ ᱨᱮ ᱯᱟᱞᱮ ᱵᱟᱯᱮ ᱧᱟᱢ ᱟᱠᱟᱫᱼᱟ, ᱤᱧ ᱧᱟᱢ ᱯᱮ ᱥᱩᱨ ᱪᱟᱞᱟᱜ ᱠᱟᱱᱟ᱾ ᱛᱚ ᱧᱮᱞᱮᱫ ᱜᱮᱭᱟ ᱵᱚᱱ ᱚᱠᱟ ᱞᱮᱠᱟ ᱨᱚᱦᱚᱭ ᱠᱟᱱᱟ, ᱨᱚᱦᱚᱭ ᱠᱚ ᱪᱟᱞᱟᱜ ᱠᱟᱱ ᱜᱮᱭᱟ᱾ ᱛᱚ ᱟᱨᱦᱚᱸ ᱱᱚᱜᱼᱚᱭ ᱦᱟᱸᱜ ᱥᱤᱭᱟ, ᱱᱚᱣᱟ ᱵᱟᱹᱫᱽ ᱦᱚᱸ ᱟᱞᱮᱭᱟᱜ ᱜᱮ, ᱱᱚᱣᱟ ᱡᱟᱦᱟᱸ ᱢᱟᱨᱟᱝ ᱵᱟᱹᱭᱦᱟᱹᱲ ᱯᱮ ᱧᱮᱞᱮᱫᱼᱟ, ᱱᱚᱣᱟ ᱟᱞᱮᱭᱟᱜ ᱜᱮ᱾ ᱛᱚ ᱥᱤ ᱪᱟᱞᱟᱜ ᱠᱟᱱ ᱜᱮᱭᱟ, ᱟᱨ ᱤᱱᱟᱹ ᱯᱚᱨᱮ ᱦᱟᱸᱜ ᱤᱧ ᱦᱚᱸ ᱥᱤ ᱢᱟᱧ ᱥᱤᱭᱟ, ᱛᱚ ᱥᱤ ᱦᱚᱪᱚᱭᱮᱫ ᱠᱚᱣᱟᱧ᱾ ᱱᱚᱜᱼᱚᱭ ᱟᱞᱮᱭᱟᱜ ᱵᱟᱹᱫᱽ ᱢᱮᱱᱟᱜᱼᱟ᱾ ᱱᱤᱛᱚᱜ ᱵᱤᱛᱟᱹᱧ ᱢᱟᱜ ᱪᱷᱩᱴᱟᱹᱣ ᱟᱠᱟᱫ ᱛᱟᱦᱮᱱᱟ ᱫᱷᱟᱨᱮ ᱫᱷᱟᱨᱮ ᱛᱮ᱾ ᱤᱧ ᱢᱟᱜ ᱮᱫ ᱠᱟᱱ ᱜᱮᱭᱟ᱾ ᱚᱸᱰᱮ ᱫᱷᱟᱨᱮ ᱛᱤᱧ ᱢᱟᱜ ᱠᱟᱜᱼᱟ, ᱛᱚ ᱟᱨ ᱟᱨᱦᱚᱸ ᱢᱟᱜ ᱦᱩᱭᱩᱜᱼᱟ ᱦᱟᱸᱜ, ᱟᱨ ᱚᱱᱠᱟ ᱜᱮ ᱫᱮᱠᱷᱟᱣ ᱟᱵᱚᱱᱟᱹᱧ ᱪᱮᱫ ᱞᱮᱠᱟ ᱨᱚᱦᱚᱭ ᱠᱟᱱᱟ᱾ ᱡᱟᱹᱥᱛᱤ ᱫᱚ ᱵᱟᱹᱧ, ᱛᱚ ᱟᱨᱚ ᱟᱨ ᱠᱟᱹᱴᱤᱡ ᱢᱮᱱᱟᱜ ᱜᱮᱭᱟ᱾ ᱛᱚ ᱱᱚᱝᱠᱟ ᱜᱮ ᱵᱮᱱᱟᱣ ᱦᱩᱭᱩᱜ ᱠᱟᱱᱟ᱾ ᱛᱚ ᱱᱟᱯᱟᱭ ᱜᱮ ᱧᱮᱞ ᱫᱟᱲᱮᱭᱟᱜ ᱯᱮ᱾ ᱛᱚ ᱱᱚᱜᱼᱚᱭ ᱫᱟᱠᱟᱧ ᱡᱚᱢ ᱠᱟᱱᱟ᱾ ᱛᱚ ᱧᱮᱞᱚᱜ ᱠᱟᱱᱟ ᱯᱟᱞᱮ ᱫᱟᱠᱟ ᱠᱚ ᱦᱟᱸᱜ᱾ ᱱᱚᱜᱼᱚᱭ ᱥᱚᱲᱮ ᱫᱟᱠᱟᱧ ᱡᱚᱢ ᱠᱟᱱᱟ᱾ ᱛᱚ ᱥᱚᱲᱮ ᱫᱟᱠᱟ ᱦᱚᱸ ᱱᱚᱜᱼᱚᱭ ᱧᱮᱞᱚᱜ ᱠᱟᱱᱟ, ᱚᱱᱟᱧ ᱡᱚᱢᱮᱜᱼᱟ᱾ ᱛᱚ ᱟᱨ ᱠᱟᱹᱢᱤ ᱠᱟᱛᱮᱫ ᱵᱟᱹᱫᱽ ᱨᱮ ᱫᱟᱠᱟ ᱡᱚᱢ ᱚᱠᱟ ᱞᱮᱠᱟ ᱵᱩᱡᱷᱟᱹᱜᱼᱟ, ᱚᱱᱟ ᱯᱮ ᱧᱮᱞ ᱫᱟᱲᱮ ᱠᱮᱫᱟ ᱠᱟᱱᱟ᱾ ᱢᱟ ᱛᱚᱵᱮ ᱠᱷᱟᱱ ᱥᱚᱲᱮ ᱠᱟᱜᱼᱟ ᱞᱮ, ᱥᱚᱲᱮ ᱫᱟᱠᱟ ᱡᱚᱢ ᱦᱩᱭᱩᱜ ᱠᱟᱱᱟ᱾ ᱫᱟᱲᱮᱭᱟᱜ ᱜᱮᱭᱟ, ᱱᱚᱜᱼᱚ ᱱᱚᱝᱠᱟ ᱦᱩᱲᱩ ᱠᱚᱞᱮ ᱨᱚᱦᱚᱭ ᱠᱟᱜᱼᱟ᱾ ᱛᱚ ᱱᱚᱜᱼᱚ ᱱᱚᱝᱠᱟ ᱛᱟᱦᱞᱮ ᱧᱮᱞᱚᱜ ᱠᱟᱱᱟ᱾ ᱟᱨ ᱧᱮᱞ ᱫᱟᱲᱮᱭᱟᱜ ᱜᱮᱭᱟ ᱯᱮ ᱱᱟᱡᱟᱨᱟ ᱦᱩᱲᱩ ᱨᱮᱭᱟᱜ ᱚᱠᱟ ᱞᱮᱠᱟ ᱞᱮ ᱨᱚᱦᱚᱭ ᱠᱟᱜᱼᱟ᱾ ᱛᱚ ᱧᱮᱞ ᱫᱟᱲᱮᱭᱟᱜ ᱜᱮᱭᱟ ᱵᱚᱱ ᱱᱚᱛᱮ ᱦᱚᱸ, ᱞᱟᱹᱭᱟ ᱠᱚᱭᱚᱜ ᱫᱟᱲᱮᱭᱟᱜ ᱯᱮ ᱚᱠᱟ ᱞᱮᱠᱟ ᱨᱚᱦᱚᱭ ᱠᱟᱜᱼᱟ᱾ ᱱᱚᱜᱼᱚᱭ ᱠᱩᱰᱤ ᱜᱚᱜ ᱠᱟᱛᱮᱫ ᱚᱲᱟᱜ ᱥᱮᱫ ᱨᱩᱣᱟᱹᱲ ᱦᱩᱭᱩᱜ ᱠᱟᱱᱟ᱾ ᱛᱚ ᱱᱤᱛ ᱫᱚ ᱚᱲᱟᱜ ᱥᱮᱱ ᱥᱮᱴᱮᱨ ᱠᱟᱛᱮᱫ ᱚᱲᱟᱜ ᱜᱮ ᱪᱟᱞᱟᱣ ᱦᱩᱭᱩᱜᱼᱟ᱾ ᱛᱚ ᱚᱲᱟᱜ ᱪᱟᱞᱟᱣ ᱠᱟᱛᱮᱫ ᱪᱮᱫ ᱪᱤᱠᱟᱹᱭ ᱦᱩᱭᱩᱜᱼᱟ ᱦᱟᱸᱜ, ᱵᱟᱹᱧ ᱞᱟᱹᱭ ᱫᱟᱲᱮᱭᱟᱜ ᱠᱟᱱᱟ᱾ ᱛᱚ ᱧᱮᱞ ᱠᱮᱜᱼᱟ ᱵᱚᱱ ᱪᱟᱥ ᱚᱠᱟ ᱞᱮᱠᱟ ᱠᱚ ᱪᱟᱥᱟ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱚᱜᱼᱟ᱾ ᱛᱚ ᱴᱷᱤᱠ ᱜᱮᱭᱟ, ᱟᱨ ᱜᱟᱯᱟᱱᱟᱜ ᱵᱞᱚᱜ ᱫᱮᱠᱷᱟᱣ ᱟᱵᱚᱱᱟᱹᱧ ᱱᱮᱠᱥᱴ ᱴᱟᱭᱤᱢ ᱚᱠᱟ ᱞᱮᱠᱟ ᱵᱞᱚᱜ ᱤᱧ ᱵᱮᱱᱟᱣᱟ ᱱᱟᱦᱟᱜ᱾ ᱛᱚ ᱚᱱᱟ ᱦᱚᱸᱵᱚᱱ ᱧᱮᱞᱟ᱾ ᱢᱟ ᱛᱚᱵᱮ ᱠᱷᱟᱱ ᱡᱚᱦᱟᱨ ᱜᱮ ᱟᱨᱦᱚᱸ᱾ ᱛᱚ ᱱᱚᱣᱟ ᱵᱷᱤᱰᱤᱭᱳ ᱚᱠᱟ ᱞᱮᱠᱟ ᱯᱮ ᱧᱮᱞ ᱠᱮᱫ ᱛᱟᱵᱚᱱᱟ, ᱚᱠᱟ ᱞᱮᱠᱟ ᱯᱮ ᱵᱩᱡᱷᱟᱹᱣ ᱠᱮᱜᱼᱟ, ᱛᱚ ᱚᱱᱟ ᱠᱚᱢᱮᱱᱴ ᱨᱮ ᱞᱟᱹᱭ ᱛᱟᱵᱚᱱ ᱯᱮ, ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱛᱟᱵᱚᱱ ᱯᱮ᱾ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱᱟ ᱱᱤᱛ ᱦᱟᱹᱵᱤᱡ ᱱᱚᱣᱟ ᱪᱮᱱᱮᱞ ᱨᱮ, ᱛᱚ ᱥᱟᱵᱥᱠᱨᱟᱭᱤᱵ ᱛᱟᱵᱚᱱ ᱯᱮ᱾ ᱟᱨ ᱚᱱᱠᱟᱜᱮ ᱱᱟᱣᱟ ᱱᱟᱣᱟ ᱵᱞᱚᱜᱤᱝ ᱠᱚ, ᱱᱟᱣᱟ ᱱᱟᱣᱟ ᱵᱞᱚᱜ ᱵᱷᱤᱰᱤᱭᱳ ᱠᱚ, ᱚᱱᱟ ᱠᱚ ᱟᱹᱜᱩ ᱠᱟᱛᱮᱧ ᱦᱤᱡᱩᱜ ᱛᱟᱵᱚᱱᱟ᱾ ᱛᱚ ᱡᱟᱦᱟᱸᱭ ᱠᱚᱯᱮ ᱧᱮᱞᱮᱫ ᱛᱟᱵᱚᱱᱟ, ᱠᱚᱢᱮᱱᱴ ᱫᱚ ᱮᱢ ᱛᱟᱵᱚᱱ ᱯᱮ᱾ ᱟᱨ ᱡᱟᱦᱟᱸ ᱛᱤᱱᱟᱹᱜ ᱜᱮ ᱵᱟᱯᱮ ᱧᱮᱞᱮᱜᱼᱟ, ᱩᱱᱠᱩ ᱦᱚᱸ ᱡᱩᱫᱤ ᱛᱟᱭᱱᱚᱢ ᱛᱮᱯᱮ ᱧᱮᱞᱟ, ᱛᱚ ᱞᱟᱭᱤᱠ, ᱠᱚᱢᱮᱱᱴ, ᱥᱟᱵᱥᱠᱨᱟᱭᱤᱵ ᱫᱚ ᱡᱚᱨᱩᱨ ᱥᱟᱵᱥᱠᱨᱟᱭᱤᱵ ᱠᱟᱜ ᱛᱟᱵᱚᱱ ᱯᱮ, ᱪᱮᱫᱟᱜ ᱥᱮ ᱟᱨᱦᱚᱸ ᱱᱟᱣᱟᱱᱟᱜ ᱚᱱᱠᱟ ᱜᱮ ᱦᱟᱸᱜ ᱵᱷᱤᱰᱤᱭᱳᱧ ᱵᱮᱱᱟᱣ ᱞᱟᱜᱟᱱᱟ᱾ ᱢᱟ ᱛᱚᱵᱮ ᱠᱷᱟᱱ ᱛᱮᱦᱮᱧ ᱫᱚ ᱤᱱᱠᱟᱹ ᱜᱮ, ᱡᱚᱦᱟᱨ ᱜᱮ᱾